ᱥᱟᱱᱟᱢ ᱠᱚᱜᱮ ᱡᱚᱦᱟᱨ, ᱟᱨ ᱟᱹᱞᱤᱧ ᱯᱟᱥᱴᱟ ᱠᱷᱚᱱ ᱡᱚᱛᱚ ᱠᱚᱜᱮ ᱥᱟᱹᱜᱩᱱ ᱥᱮᱛᱟᱜ᱾ ᱟᱥᱟᱭᱤᱧ ᱵᱮᱥ ᱨᱮᱜᱮ ᱢᱮᱱᱟᱜ ᱯᱮᱭᱟ᱾ ᱟᱨ ᱛᱮᱦᱮᱧ ᱫᱚ ᱰᱮ 2, ᱱᱚᱰᱮ ᱫᱟᱹᱭ ᱛᱟᱠᱚ ᱚᱲᱟᱜ ᱨᱮ ᱢᱮᱱᱟᱜ ᱞᱮᱭᱟ ᱱᱟᱦᱟᱜ ᱡᱚᱛᱚ ᱦᱚᱲᱛᱮ᱾ ᱟᱨ ᱵᱷᱟᱹᱵᱤ ᱛᱟᱦᱮᱸ ᱞᱮ ᱠᱟᱹᱴᱤᱡ ᱪᱩᱞᱩᱝ ᱵᱮᱥ ᱞᱮᱠᱟ ᱮᱱᱡᱚᱭ ᱟᱞᱮ ᱱᱤᱭᱟᱹ ᱡᱚᱠᱷᱟ ᱨᱚᱡᱚ ᱨᱮ, ᱠᱤᱱᱛᱩ ᱵᱟᱝ ᱦᱩᱭᱩᱜ ᱠᱟᱱᱟ᱾ ᱯᱩᱨᱟᱹ ᱢᱳᱥᱚᱢ ᱫᱚ ᱯᱩᱨᱟᱹ ᱨᱤᱢᱤᱞ ᱨᱤᱢᱤᱞ ᱜᱮ, ᱯᱩᱨᱟᱹ ᱪᱮᱫ ᱞᱟᱹᱭ ᱜᱮᱭᱟ ᱠᱚ, ᱵᱩᱡᱷᱟᱹᱣ ᱫᱟᱲᱮᱭᱟᱜ ᱠᱟᱱᱟ ᱯᱮ ᱧᱮᱞ ᱠᱟᱛᱮ, ᱯᱩᱨᱟᱹ ᱨᱤᱢᱤᱞ ᱟᱠᱟᱫ ᱟᱨ ᱠᱟᱹᱴᱤᱡ ᱠᱟᱹᱴᱤᱡ ᱫᱟᱜᱮᱜᱼᱟ, ᱯᱩᱨᱟᱹ ᱠᱟᱹᱴᱤᱡ ᱠᱟᱹᱴᱤᱡ ᱫᱟᱜᱮᱜᱼᱟ᱾ ᱢᱟᱱᱮ ᱢᱚᱱᱮ ᱜᱮ ᱪᱤᱱᱛᱟᱹ ᱨᱮ ᱢᱮᱱᱟᱜ ᱞᱮᱭᱟ ᱱᱤᱛ ᱫᱷᱟᱹᱵᱤᱡ ᱪᱟᱞᱟᱜ ᱟᱞᱮ ᱥᱮ ᱵᱟᱝᱟ᱾ ᱛᱟᱦᱚᱸ ᱠᱤᱱᱛᱩ ᱱᱤᱛᱚᱜ ᱫᱚ ᱥᱮᱛᱟᱜ ᱵᱮᱲᱟ 8ᱴᱟ ᱥᱮ 8:30 ᱵᱟᱡᱟᱣ ᱟᱠᱟᱱᱟ᱾ ᱛᱚ ᱟᱥᱟ ᱢᱮᱱᱟᱜ ᱜᱮᱭᱟ ᱱᱟᱦᱟᱜ, ᱯᱨᱟᱭ ᱛᱚ ᱱᱚᱰᱮ ᱛᱤᱠᱤᱱ ᱵᱮᱲᱟ ᱛᱮ ᱯᱨᱟᱭ ᱨᱤᱢᱤᱞ ᱯᱷᱟᱨᱪᱟᱭ ᱜᱮᱭᱟ, ᱢᱟᱱᱮ ᱯᱩᱨᱟᱹ ᱢᱳᱥᱚᱢ ᱵᱮᱥ ᱜᱮᱭᱟ ᱱᱟᱦᱟᱜ᱾ ᱟᱥᱟᱭᱟᱹᱧ ᱛᱚ ᱚᱱᱟ ᱴᱟᱭᱤᱢ ᱨᱮ ᱵᱮᱥ ᱞᱮᱠᱟ ᱱᱟᱦᱟᱜ ᱧᱮᱞ ᱫᱟᱲᱮᱭᱟᱜᱼᱟ ᱞᱮ ᱱᱟᱦᱟᱜ᱾ ᱛᱚ ᱦᱳᱭ, ᱛᱮᱦᱮᱧ ᱥᱮᱛᱟᱜ ᱠᱷᱚᱱ ᱜᱮ ᱱᱟᱦᱟᱜ ᱵᱞᱚᱜ ᱮᱛᱚᱦᱚᱵᱮᱜᱼᱟ ᱞᱤᱧ, ᱟᱨ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱡᱮᱢᱛᱤ ᱠᱟᱛᱷᱟ ᱞᱮᱫ ᱯᱮᱭᱟᱹᱧ, ᱠᱷᱮᱲᱚ ᱢᱟ ᱱᱟᱦᱟᱜ ᱦᱩᱭᱩᱜ ᱜᱮᱭᱟ ᱱᱟᱦᱟᱜ, ᱠᱷᱮᱲᱚ ᱢᱟ ᱡᱮᱢᱛᱤ ᱦᱤᱞᱳᱜ, ᱟᱨ ᱱᱚᱰᱮ ᱪᱮᱫ ᱞᱟᱹᱭᱮᱜᱼᱟ ᱠᱚ, ᱠᱩᱲᱤ ᱠᱚᱦᱚᱸ ᱠᱷᱮᱲᱚᱭᱮᱜᱼᱟ ᱠᱚ ᱥᱮ ᱪᱮᱫ᱾ ᱛᱚ ᱦᱩᱭᱩᱜ ᱠᱷᱟᱱ ᱡᱩᱫᱤ ᱟᱞᱮ ᱪᱟᱞᱟᱜ ᱟᱞᱮ ᱱᱟᱦᱟᱜ᱾ ᱟᱨ ᱚᱠᱚᱭ ᱠᱚ ᱪᱮᱫ ᱠᱚ ᱪᱤᱠᱟᱹᱭᱮᱫᱼᱟ ᱠᱚ, ᱪᱚᱞᱚ ᱠᱟᱹᱴᱤᱡ ᱪᱩᱞᱩᱝ ᱡᱚᱛᱚ ᱦᱚᱲ ᱫᱮᱠᱷᱟᱣ ᱟᱯᱮ ᱠᱟᱹᱱᱟᱹᱧ, ᱫᱚᱨᱥᱚᱱᱮᱫ ᱯᱮᱭᱟᱹᱧ᱾ ᱯᱨᱚᱛᱷᱚᱢ ᱫᱚ ᱱᱟᱰᱮ ᱪᱚᱸᱫᱟ ᱚᱲᱟᱜ ᱠᱷᱟᱱ ᱜᱮ ᱢᱤᱫ ᱦᱚᱲ ᱢᱤᱫ ᱦᱚᱲ ᱠᱷᱟᱹᱞᱤ ᱠᱩᱢᱵᱽᱲᱩ᱾ ᱟᱢ ᱫᱚ ᱪᱮᱫ ᱪᱤᱠᱟᱹᱭᱟᱢ? ᱤᱧ ᱫᱚ ᱢᱩᱲᱤ ᱜᱮ ᱡᱚᱢᱟ᱾ ᱦᱮᱸ, ᱱᱩᱭ ᱫᱚ ᱠᱷᱟᱹᱡᱟᱹᱲᱤ᱾ ᱟᱨ ᱥᱚᱦᱟᱜᱤ ᱛᱟᱹᱠᱤᱱ ᱫᱚ, ᱥᱚᱦᱟᱜᱤ ᱢᱟᱹᱱᱤ ᱫᱚ, ᱩᱱᱠᱤᱱ ᱫᱚ ᱤᱯᱤ᱾ ᱢᱟᱱᱮ ᱡᱮ ᱡᱟᱨ ᱡᱷᱚᱛᱚ᱾ ᱟᱨ ᱤᱧ ᱫᱚ ᱪᱮᱫ? ᱤᱧ ᱫᱚ ᱵᱟᱵᱟ, ᱤᱧ ᱫᱚ ᱵᱟᱵᱟ ᱧᱮᱞ ᱞᱮᱭᱟ ᱯᱮ ᱞᱟᱦᱟ ᱵᱷᱤᱰᱤᱭᱳ ᱨᱮᱜᱮ ᱥᱩᱠᱨᱤ ᱡᱤᱞ ᱫᱚᱢᱮ ᱜᱮ ᱡᱚᱢ ᱞᱮᱜᱼᱟᱭ᱾ ᱮᱭ, ᱤᱧ ᱫᱚ ᱚᱱᱠᱟ ᱪᱮᱫ ᱦᱚᱸ ᱵᱟᱝ ᱞᱟᱹᱭ ᱟᱠᱟᱫᱟᱹᱧ᱾ ᱦᱮᱸ, ᱥᱩᱠᱨᱤ ᱡᱤᱞ ᱤᱧ ᱦᱟᱸᱜ ᱪᱮᱫ ᱮᱠᱥᱯᱳᱡᱽ ᱧᱟᱢ? ᱚᱱᱠᱟ ᱫᱚ ᱪᱮᱫ ᱦᱚᱸ ᱵᱟᱝ ᱦᱩᱭ ᱟᱠᱟᱱᱟ, ᱡᱷᱚᱛᱚ ᱴᱷᱤᱠ ᱜᱮᱭᱟ᱾ ᱟᱫᱚ ᱤᱧ ᱫᱚ ᱵᱷᱟᱹᱵᱤ ᱠᱤ ᱤᱧ ᱫᱚ ᱦᱮᱞᱫᱤ ᱡᱚᱢᱤᱧ᱾ ᱱᱚᱣᱟ ᱫᱚ ᱦᱮᱞᱫᱤ, ᱱᱚᱣᱟ ᱫᱚ ᱦᱮᱞᱫᱤ ᱡᱚᱢ ᱜᱮᱭᱟ ᱠᱚ, ᱥᱩᱠᱨᱤ ᱡᱤᱞ ᱟᱹᱰᱤ ᱫᱤᱱ ᱯᱚᱨᱮ ᱧᱟᱢ ᱟᱠᱟᱫ, ᱯᱩᱨᱟᱹ ᱢᱤᱫ ᱠᱚᱲᱦᱟ ᱠᱚᱲᱦᱟ ᱡᱚᱢ ᱟᱠᱟᱫ, ᱠᱤᱞᱳ ᱠᱤᱞᱳ ᱡᱚᱢ ᱪᱟᱵᱟ ᱟᱠᱟᱫ᱾ ᱛᱚ ᱞᱟᱡ ᱠᱚ ᱦᱟᱨᱟᱣ ᱟᱠᱟᱱᱟ ᱠᱟᱹᱴᱤᱡ, ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱨᱚᱡᱚ ᱨᱮ ᱮᱱᱮᱡ ᱦᱚᱸᱛᱚ ᱫᱚᱨᱠᱟᱨ, ᱛᱚ ᱠᱟᱹᱴᱤᱡ ᱵᱚᱰᱤ ᱨᱮ ᱮᱱᱟᱨᱡᱤ ᱦᱚᱸ ᱫᱚᱨᱠᱟᱨ᱾ ᱦᱳᱭ, ᱠᱟᱹᱴᱤᱡ ᱪᱩᱞᱩᱝ ᱚᱱᱟ ᱠᱷᱟᱹᱛᱤᱨ ᱛᱟᱵᱮᱱ ᱟᱨ ᱠᱟᱭᱨᱟ᱾ ᱟᱨ ᱥᱚᱠᱛᱚ ᱡᱚᱢ ᱡᱚᱝ ᱟᱞᱤᱧ ᱯᱩᱨᱟᱹ, ᱚᱱᱟ ᱴᱟᱭᱤᱢ ᱨᱮ ᱵᱟᱯᱮ ᱧᱮᱞ ᱟᱠᱟᱫ ᱡᱚᱢᱟᱜ ᱫᱚ᱾ ᱟᱨ ᱛᱚ ᱱᱚᱜᱼᱚᱭ ᱱᱚᱰᱮ ᱱᱚᱛᱮ ᱨᱮ, ᱦᱳᱭ, ᱱᱚᱛᱮ ᱫᱚᱦᱚ ᱠᱟᱜ ᱢᱮ᱾ ᱦᱟᱸᱰᱮ ᱜᱮ ᱡᱚᱢ᱾ ᱨᱩᱫᱨᱚ, ᱥᱟᱹᱜᱩᱱ ᱥᱮᱛᱟᱜ᱾ ᱱᱩᱭ ᱫᱚ ᱱᱚᱣᱟ ᱡᱚᱢᱮᱜᱼᱟᱭ᱾ ᱟᱨ ᱱᱟᱛᱮ ᱨᱮᱫᱚ ᱫᱟᱹᱭ ᱛᱟᱠᱚ ᱫᱚ ᱡᱚᱢᱮᱜᱼᱟ ᱠᱚ᱾ ᱠᱤᱪᱷᱩ ᱦᱚᱲ ᱫᱚ ᱵᱟᱥᱠᱮ ᱫᱟᱠᱟ, ᱱᱩᱠᱤᱱ ᱢᱟᱹᱭ ᱛᱟᱹᱠᱤᱱ ᱫᱚ ᱵᱟᱥᱠᱮ ᱫᱟᱠᱟ᱾ ᱟᱢ ᱫᱚ ᱠᱷᱟᱹᱡᱟᱹᱲᱤ᱾ ᱵᱟᱥ, ᱡᱮ ᱡᱟᱨ ᱢᱟᱱᱮ ᱱᱚᱰᱮ ᱯᱩᱨᱟᱹ ᱨᱮᱥᱴᱩᱨᱮᱱᱴ ᱞᱮᱠᱟ ᱡᱮ ᱡᱟᱨ ᱡᱚᱢᱮᱜᱼᱟ ᱠᱚ᱾ ᱟᱨ ᱤᱧ ᱫᱚ ᱛᱟᱵᱮᱱ ᱜᱮ ᱱᱟᱦᱟᱜ ᱡᱚᱢᱤᱧ᱾ ᱛᱚ ᱤᱧ ᱫᱚ ᱠᱟᱹᱴᱤᱡ ᱪᱩᱞᱩᱝ ᱦᱟᱯᱮ, ᱚᱠᱚᱭ ᱦᱮᱡ ᱧᱩᱭᱟ ᱛᱟᱦᱞᱮ? ᱮᱭ ᱛᱚ ᱱᱚᱰᱮ ᱜᱤᱛᱤᱡ ᱟᱭ᱾ ᱟᱨ ᱱᱚᱛᱮ ᱜᱤᱛᱤᱡ ᱟᱠᱟᱱ᱾ ᱮᱠᱞᱟ ᱫᱚ ᱱᱚᱰᱮ ᱜᱮ ᱛᱟᱵᱮᱨ, ᱱᱚᱰᱮ ᱜᱮ ᱛᱟᱵᱮᱨ ᱢᱮ, ᱱᱚᱰᱮ᱾ ᱛᱚ ᱦᱳᱭ, ᱠᱟᱹᱴᱤᱡ ᱪᱩᱞᱩᱝ ᱡᱚᱢ ᱵᱟᱲᱟ ᱞᱮᱜᱮ ᱞᱮ᱾ ᱠᱟᱹᱴᱤᱡ ᱪᱩᱞᱩᱝ ᱤᱧ ᱠᱚ ᱠᱮᱴᱮᱡ ᱞᱮᱜᱤᱧ᱾ ᱱᱩᱠᱩ ᱢᱟ ᱞᱟᱹᱭ ᱠᱮᱜᱼᱟ ᱠᱚ ᱥᱩᱠᱨᱤ ᱡᱤᱞ ᱠᱷᱟᱹᱛᱤᱨ ᱛᱮ, ᱮᱠᱪᱩᱭᱮᱞᱤ ᱚᱱᱠᱟ ᱫᱚ ᱵᱟᱝᱟ᱾ ᱮᱠᱪᱩᱭᱮᱞᱤ ᱞᱟᱡ ᱠᱟᱹᱴᱤᱡ ᱪᱩᱞᱩᱝ ᱦᱚᱞᱟ ᱪᱮᱫ ᱠᱚᱪᱚ ᱡᱚᱢ ᱵᱟᱲᱟ ᱞᱮᱜᱼᱤᱧ᱾ ᱥᱩᱠᱨᱤ ᱡᱤᱞ ᱠᱷᱟᱹᱛᱤᱨ ᱛᱮ ᱢᱟ ᱚᱱᱟ ᱢᱟ ᱢᱤᱭᱟᱝ ᱡᱚᱢ ᱞᱤᱧ, ᱚᱱᱟ 2 ᱫᱤᱱ ᱞᱟᱦᱟ ᱨᱮ ᱡᱚᱢ ᱞᱤᱧ᱾ ᱟᱨ ᱵᱤᱴᱤ ᱫᱚ ᱠᱟᱹᱴᱤᱡ ᱪᱩᱞᱩᱝ ᱵᱮᱥ ᱞᱮᱠᱟ ᱤᱧ ᱜᱮ ᱦᱮᱡ ᱦᱚᱪᱚᱧ ᱠᱟᱱᱟ ᱠᱚ ᱱᱟᱦᱟᱜ᱾ ᱱᱩᱠᱩ ᱡᱷᱚᱛᱚ ᱠᱷᱟᱹᱞᱤ ᱫᱟᱬᱟᱱ ᱠᱟᱱᱟ ᱠᱚ, ᱟᱹᱜᱩ ᱟᱠᱟᱫ ᱠᱚᱣᱟᱧ ᱟᱠᱚ ᱞᱟᱹᱜᱤᱫ ᱜᱮ᱾ ᱵᱟ ᱵᱤᱴᱤ, ᱵᱟᱠᱚ ᱧᱚᱜ ᱢᱮᱭᱟ ᱠᱚ᱾ ᱛᱚ ᱠᱟᱹᱴᱤᱡ ᱪᱩᱞᱩᱝ ᱡᱚᱢ ᱵᱟᱲᱟ ᱞᱮᱜᱤᱧ, ᱛᱟᱯᱚᱨᱮ ᱱᱟᱦᱟᱜ ᱨᱚᱯᱚᱲᱟ ᱵᱚᱱ ᱱᱟᱦᱟᱜ᱾ ᱛᱚ ᱮᱱᱟᱝ ᱢᱟ ᱧᱮᱞᱮᱫ ᱛᱟᱦᱮᱱ ᱯᱮ ᱡᱷᱚᱛᱚ ᱦᱚᱲ ᱡᱚᱢᱮᱫ ᱛᱟᱦᱮᱱ ᱠᱚ, ᱛᱚ ᱱᱤᱛᱚᱜ ᱡᱚᱢ ᱵᱟᱲᱟ ᱠᱟᱛᱮ ᱡᱮ ᱡᱟᱨ ᱠᱟᱹᱢᱤ ᱨᱮ ᱵᱮᱥᱛᱚ ᱜᱮᱭᱟ ᱠᱚ᱾ ᱟᱨ ᱱᱚᱜᱼᱚᱭ ᱤᱧ ᱟᱨ ᱵᱤᱴᱤ ᱫᱚ ᱠᱟᱹᱴᱤᱡ ᱪᱩᱞᱩᱝ ᱧᱮᱞ ᱵᱟᱲᱟᱭᱮᱫ ᱠᱚᱣᱟᱧ ᱪᱮᱫ ᱠᱚ ᱪᱤᱠᱟᱹ ᱵᱟᱲᱟᱭᱮᱫᱼᱟ ᱠᱚ᱾ ᱟᱨ ᱱᱚᱜᱼᱚᱭ ᱧᱮᱞ ᱛᱟᱵᱚᱱ ᱯᱮ ᱨᱩᱫᱨᱚ ᱵᱟᱹᱵᱩ ᱱᱚᱰᱮ, ᱱᱚᱜᱼᱚᱭ ᱧᱮᱞ ᱛᱟᱵᱚᱱ ᱯᱮ ᱨᱩᱫᱨᱚ ᱵᱟᱹᱵᱩ ᱱᱚᱰᱮ ᱪᱤᱠᱟᱹᱭᱮᱫᱼᱟᱭ᱾ ᱦᱮᱸ, ᱪᱮᱫ ᱠᱷᱮᱞᱮᱫ ᱟᱢ? ᱚᱱᱟ ᱫᱚ ᱪᱮᱫ ᱠᱟᱱᱟ? JCB᱾ JCB? ᱜᱟᱹᱰᱤ, ᱜᱟᱹᱰᱤ᱾ ᱛᱤᱱᱟᱹᱜ ᱜᱟᱱ ᱜᱟᱹᱰᱤ ᱛᱟᱭ᱾ ᱦᱮᱸ, ᱪᱮᱫ ᱢᱮᱱᱟᱜᱼᱟ ᱚᱱᱛᱮ ᱫᱚ? ᱦᱚᱸ, ᱦᱚᱸ, ᱨᱮᱰ ᱠᱟᱨ᱾ ᱦᱚᱸ, ᱦᱚᱸ, ᱧᱮᱞ ᱧᱟᱢ ᱟᱠᱟᱫᱟᱹᱧ, ᱧᱮᱞ ᱧᱟᱢ ᱟᱠᱟᱫᱟᱹᱧ᱾ ᱟᱨ ᱱᱚᱰᱮ ᱫᱟᱠᱟ ᱚᱲᱟᱜ ᱢᱮᱱᱟᱜᱼᱟ, ᱪᱩᱞᱦᱟᱹ ᱢᱮᱱᱟᱜᱼᱟ ᱱᱚᱰᱮ᱾ ᱛᱚ ᱱᱚᱰᱮ ᱫᱤ ᱱᱤᱛᱚᱜ ᱫᱟᱠᱟ ᱵᱟᱹᱭᱥᱟᱹᱣ ᱠᱟᱭ, ᱟᱨ ᱥᱟᱶᱛᱮ ᱢᱤᱫᱴᱟᱝ ᱢᱟᱹᱭ ᱱᱚᱰᱮ ᱪᱮᱫ ᱪᱤᱠᱟᱹᱭᱮᱫᱼᱟᱭ, ᱛᱮᱦᱮᱧ ᱫᱚ ᱪᱮᱫ ᱦᱩᱭᱩᱜ ᱞᱟᱹᱜᱤᱫ? ᱱᱚᱜᱼᱚᱭ ᱧᱮᱞ ᱛᱟᱵᱚᱱ ᱯᱮ᱾ ᱜᱚᱝᱜᱷᱟ᱾ ᱟᱢᱲᱟ ᱥᱟᱞᱟᱜ ᱜᱚᱝᱜᱷᱟ ᱩᱛᱩ ᱦᱩᱭᱩᱜᱼᱟ᱾ ᱛᱚ ᱟᱹᱰᱤ ᱴᱮᱥᱴᱤ ᱴᱮᱥᱴᱤ᱾ ᱟᱨ ᱱᱚᱱᱛᱮ ᱨᱮᱢᱟ ᱫᱟᱜᱮᱫ ᱜᱮᱭᱟ᱾ ᱨᱚᱡᱚ ᱥᱯᱮᱥᱟᱞ ᱟᱹᱰᱤᱜᱟᱱ ᱠᱤᱪᱷᱩ ᱯᱞᱮᱱ ᱠᱟᱛᱮ ᱦᱮᱡ ᱦᱩᱭ ᱞᱮᱱ ᱛᱟᱦᱮᱸᱫ, ᱢᱮᱱᱠᱷᱟᱱ ᱫᱟᱜ ᱠᱷᱟᱹᱛᱤᱨ ᱛᱮ ᱪᱮᱫ ᱦᱚᱸ ᱵᱟᱝ ᱜᱟᱱᱚᱜ ᱠᱟᱱᱟ᱾ ᱟᱨ ᱱᱚᱱᱛᱮ ᱨᱮᱢᱟ ᱯᱨᱳᱜᱨᱟᱢ ᱦᱚᱸ ᱦᱩᱭᱩᱜ ᱜᱮᱭᱟ ᱛᱟᱨᱟᱥᱤᱧ ᱫᱷᱟᱹᱵᱤᱡ᱾ ᱧᱮᱞ ᱞᱮᱜᱮ ᱵᱚᱱ ᱪᱮᱠᱟ ᱛᱟᱦᱮᱱ ᱠᱟᱱᱟ ᱣᱮᱫᱟᱨ᱾ ᱡᱩᱫᱤ ᱴᱷᱤᱠ ᱴᱷᱟᱠ ᱛᱟᱦᱮᱱᱟ ᱛᱚ ᱥᱮᱱᱚᱜ ᱟᱞᱮ, ᱟᱨ ᱵᱟᱝᱠᱷᱟᱱ ᱦᱚᱞᱟ ᱞᱮᱠᱟ ᱛᱮᱦᱮᱧ ᱦᱚᱸ ᱵᱟᱞᱮ ᱪᱟᱞᱟᱣ ᱫᱟᱲᱮᱭᱟᱜᱼᱟ ᱞᱮ᱾ ᱵᱷᱟᱹᱵᱤᱞᱤᱧ ᱠᱟᱹᱴᱤᱡ ᱪᱩᱞᱩᱝ ᱠᱷᱮᱞ ᱫᱮᱠᱷᱟᱣ ᱟᱯᱮᱭᱟᱹᱧ, ᱠᱤᱱᱛᱩ ᱤᱧ ᱢᱟ ᱠᱮᱢᱮᱨᱟ ᱟᱹᱜᱩ ᱜᱮ ᱦᱤᱲᱤᱧ ᱟᱠᱟᱫᱟᱹᱧ᱾ ᱛᱚ ᱚᱱᱟ ᱠᱷᱟᱹᱛᱤᱨ ᱛᱮ ᱠᱷᱟᱹᱞᱤ ᱠᱷᱮᱞ ᱜᱮ ᱧᱮᱞ ᱠᱤᱧ, ᱟᱫᱚ ᱵᱟᱝ ᱫᱮᱠᱷᱟᱣ ᱫᱟᱲᱮᱭᱟᱜ ᱛᱤᱧ᱾ ᱟᱨ ᱱᱤᱛᱚᱜ ᱫᱚ ᱥᱤᱫᱷᱟᱹ ᱮᱠᱟᱛᱨᱮ ᱮᱱᱮᱡ ᱟᱠᱷᱲᱟ ᱛᱮ ᱦᱮᱡ ᱟᱠᱟᱱᱟᱞᱮ ᱱᱟᱦᱟᱜ᱾ ᱠᱟᱹᱴᱤᱡ ᱪᱩᱞᱩᱝ ᱱᱟᱦᱟᱜ ᱱᱤᱛᱚᱜ ᱫᱚ ᱵᱷᱤᱲ ᱵᱟᱹᱪᱩᱜ ᱛᱚ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱵᱷᱟᱹᱵᱤᱧ ᱞᱚᱜᱚᱱ ᱞᱚᱜᱚᱱ ᱫᱟᱬᱟ ᱵᱟᱲᱟ ᱠᱟᱛᱮᱫ ᱯᱷᱟᱸᱠᱟ ᱮᱨᱤᱭᱟ ᱛᱮ ᱩᱴᱷᱟᱹᱣ ᱦᱩᱭᱩᱜᱼᱟ᱾ ᱟᱨ ᱱᱮᱛᱟᱨ ᱫᱤᱱ ᱟᱹᱰᱤ ᱜᱟᱱ ᱥᱴᱟᱢᱯᱮᱰ ᱠᱮᱥ ᱦᱩᱭᱩᱜ ᱠᱟᱱᱟ᱾ ᱟᱨ ᱱᱩᱭ ᱦᱚᱸ ᱟᱹᱜᱩ ᱠᱟᱹᱫᱤᱧ᱾ ᱟᱨ ᱡᱚᱛᱚ ᱦᱚᱲ ᱫᱚ ᱦᱮᱡ ᱫᱚ ᱦᱮᱡ ᱟᱠᱟᱱᱟ ᱠᱚ ᱱᱟᱦᱟᱜ᱾ ᱟᱨ ᱪᱚᱞᱚ ᱫᱮᱠᱷᱤ ᱩᱱᱠᱩ ᱥᱟᱞᱟᱜ ᱫᱮᱠᱷᱟ ᱞᱟᱜᱟ ᱯᱚᱨᱮ ᱱᱤᱛᱚᱜ ᱟᱹᱰᱤ ᱡᱳᱨ ᱥᱟᱣᱩᱱᱰᱚᱜ ᱠᱟᱱᱟ ᱢᱟᱭᱤᱠ ᱨᱮ, ᱛᱚ ᱟᱸᱡᱚᱢᱚᱜ ᱠᱟᱱᱟ ᱥᱮ ᱵᱟᱝ ᱤᱧ ᱦᱚᱸ ᱵᱟᱝ ᱵᱩᱡᱽ᱾ ᱦᱳᱭ, ᱥᱟᱣᱩᱱᱰᱚᱜ ᱠᱟᱱᱟ ᱥᱮ ᱵᱟᱝᱟ, ᱵᱟᱠᱷᱟᱱ ᱫᱚ ᱱᱟᱦᱟᱜ ᱠᱚᱱᱴᱤᱱᱤᱭᱩ ᱵᱷᱤᱰᱤᱭᱳ ᱢᱤᱭᱩᱡᱤᱠ ᱛᱮᱜᱮ ᱱᱟᱦᱟᱜ ᱟᱸᱡᱚᱢ ᱟᱯᱮ᱾ ᱛᱚ ᱪᱚᱞᱚ, ᱧᱮᱞ ᱛᱟᱵᱚᱱ ᱯᱮ, ᱱᱤᱛᱚᱜ ᱫᱚ ᱯᱷᱟᱸᱠᱟ ᱜᱮᱭᱟ᱾ ᱱᱚᱣᱟ ᱥᱟᱭᱤᱰ ᱨᱮ ᱠᱟᱹᱴᱤᱡ ᱫᱚᱠᱟᱱ ᱠᱚ ᱵᱟᱹᱭᱥᱟᱹᱣ ᱠᱟᱜᱼᱟ ᱠᱚ᱾ ᱵᱟᱵᱟ, ᱮᱱᱮᱡ ᱠᱚ ᱮᱛᱚᱦᱚᱵ ᱦᱩᱭ ᱠᱮᱜᱼᱟ ᱠᱚ᱾ দেখো তো কোনটা বেশ। ডবল। বাবা, বেশ। এটা হাওয়া, সেটা হাওয়া, তার ডবল, ইয়ার ডবল, সেটা হাওয়া। ଆଉ ଅଛି, ତା ଭିତରେ ଆଉ ଯୋଡ଼ି ଅଛି। ଏଟା ହାୱା, ଏଟା ହାୱା, ଫରକ ହବ, 10-20 ଫରକ ହବ। ତମେ ବଢ଼ିଆ। ଏଟା ଆହୁରି ଲଙ୍ଗ ବୁଡ଼ି ହେଇଛି, ଆଉ ଗୋଟେ ବାହାରିବ। ᱟᱹᱰᱤ ᱟᱹᱰᱤ ᱪᱚᱨᱚᱠ ᱱᱮᱛᱟᱨ ᱫᱤᱱ ᱞᱳᱠᱟᱞ ᱡᱤᱱᱤᱥ ᱨᱮ ᱧᱟᱢᱚᱜ ᱠᱟᱱᱟ, ᱟᱹᱞᱤᱧ ᱜᱮ ᱵᱟᱹᱞᱤᱧ ᱵᱟᱲᱟᱭᱟ ᱟᱹᱞᱤᱧ᱾ ᱦᱮᱸ, ᱪᱮᱫ ᱠᱚ ᱠᱤᱨᱤᱧ ᱦᱚᱪᱚᱭᱤᱧ ᱠᱟᱱᱟ ᱱᱟᱜ, ᱫᱮᱠᱷᱟᱣ ᱯᱮᱭᱟᱞᱤᱧ ᱱᱟᱜ ᱛᱟᱭᱱᱚᱢ ᱛᱮ ᱱᱟᱜ᱾ ଏଇଟା କେତେ କହିଲେ? ଏଇଟା 20 ଟଙ୍କା। 20 ଟଙ୍କା ନାଇଁ? ᱪᱮᱫ ᱱᱟᱜ ᱫᱚ ᱵᱟᱞᱮ ᱧᱟᱢ ᱞᱮᱜᱼᱟ, ᱱᱚᱣᱟ ᱜᱮ ᱚᱯᱥᱚᱱ᱾ ᱛᱮᱛᱟᱝ ᱠᱷᱟᱹᱛᱤᱨ ᱛᱮ ᱧᱩ ᱵᱟᱫᱽᱫᱷᱚ᱾ ᱱᱚᱣᱟ ᱧᱩ ᱞᱮᱠᱷᱟᱱ ᱠᱟᱹᱴᱤᱡ ᱵᱚᱰᱤ ᱴᱷᱟᱱᱰᱟ ᱦᱚᱸ ᱴᱷᱟᱱᱰᱟ ᱦᱳᱭ, ᱠᱟᱱᱟ᱾ ᱦᱳᱭ᱾ ᱮᱠᱴᱩ ᱩᱫᱽᱜᱟᱹᱨ ᱠᱟᱱᱟ᱾ ᱱᱚᱣᱟ ᱪᱚᱞᱚ, ᱴᱷᱤᱠ ᱜᱮᱭᱟ᱾ ᱞᱟᱥᱥᱤ ᱠᱚᱢ ᱢᱟᱱᱮ ᱠᱟᱭᱨᱟ ᱥᱮᱠ ᱢᱚᱱᱮ ᱦᱩᱭᱩᱜ ᱠᱟᱱᱟ᱾ ᱦᱮᱸ? ᱱᱚᱛᱮ ᱫᱚ ᱚᱱᱠᱟ ᱜᱮ᱾ ᱟᱯᱮ ᱥᱮᱱ ᱨᱮᱫᱚ ᱟᱞᱜᱟ? ᱴᱷᱤᱠ ᱜᱮᱭᱟ, ᱧᱩ ᱞᱮᱜᱮ ᱞᱮ᱾ ᱱᱚᱛᱮ ᱨᱮᱫᱚ ᱨᱮᱭᱟᱲ ᱠᱟᱱᱟ, ᱢᱟᱱᱮ ᱦᱚᱭ ᱠᱚ ᱵᱚᱞᱚᱱ ᱠᱟᱱᱟ᱾ ᱮᱠᱪᱩᱭᱮᱞᱤ ᱦᱮᱸ, ᱵᱮᱥᱤ ᱵᱷᱤᱛᱤᱨ ᱨᱮ ᱟᱞᱚᱢ ᱪᱟᱞᱟᱜᱼᱟ᱾ ᱵᱟᱝᱟ, ᱵᱟᱝ ᱪᱟᱞᱟᱜ ᱠᱟᱹᱱᱟᱹᱧ᱾ ᱵᱟᱢ ᱪᱟᱞᱟᱜᱼᱟ? ᱵᱚᱱᱫ ᱠᱟᱜ᱾ এই পুরো লাইট আছে। ᱚᱠᱟᱨᱮ? ᱱᱚᱰᱮ ᱠᱚᱲᱟ? ᱦᱮᱸ? ᱵᱟᱞᱤᱭᱟᱯᱟᱲᱟ ᱠᱷᱚᱱ? ᱦᱮᱸ, ᱱᱤᱛᱚᱜ ᱠᱷᱚᱱ ᱜᱮ ᱱᱟᱹᱭ, ᱤᱧ ᱫᱮᱠᱷᱟᱧ ᱢᱮ᱾ ᱱᱤᱛᱚᱜ ᱠᱷᱚᱱ ᱱᱟᱹᱭ ᱡᱟᱭᱜᱟ ᱢᱟᱨᱟᱣ ᱦᱩᱭ ᱠᱮᱜᱼᱟ ᱠᱚ, ᱱᱟᱹᱭ ᱡᱟᱛᱨᱟ, ᱱᱚᱰᱮ ᱢᱤᱫᱴᱤᱡ ᱠᱚᱢᱯᱤᱴᱤᱥᱚᱱ ᱡᱟᱛᱨᱟ ᱦᱩᱭᱩᱜ ᱜᱮ ᱛᱟᱞᱮᱭᱟ᱾ ᱟᱨ ᱱᱚᱛᱮ ᱠᱷᱚᱱ ᱜᱮ ᱱᱟᱹᱭ ᱡᱟᱭᱜᱟ ᱚᱞᱨᱮᱰᱤ ᱜᱩᱨᱟᱹ ᱜᱤᱰᱤ ᱦᱩᱭ ᱠᱮᱜᱼᱟ ᱠᱚ᱾ ᱟᱢ ᱱᱚᱰᱮ ᱦᱤᱡᱩᱜ ᱢᱮ᱾ ᱞᱚᱥᱤ᱾ ᱟᱵᱟᱨ ᱞᱚᱥᱤ? ᱵᱟᱝ, ᱟᱫᱚ ᱞᱚᱥᱤ ᱥᱮᱱ ᱫᱚ ᱵᱟᱵᱚᱱ ᱪᱟᱞᱟᱜᱼᱟ᱾ ᱠᱟᱭᱨᱟ ᱡᱚᱢ ᱥᱮᱫ ᱠᱟᱱᱟ᱾ 30 টাকা, 30 টাকা, 30 টাকা। ᱚᱠᱟ ᱛᱮᱯᱮ ᱪᱟᱞᱟᱜ ᱠᱟᱱᱟ? ᱵᱟᱵᱚᱱ ᱛᱟᱦᱮᱱᱟ᱾ ᱜᱮᱨᱟᱝ ᱠᱮᱜᱼᱟ, ᱜᱮᱨᱟᱝ ᱠᱮᱜᱼᱟ, ᱩᱴᱷᱟᱹᱣ᱾ ᱳᱭ ᱛᱚ᱾ ᱮ, ᱵᱟᱫᱟᱢ ᱤᱫᱤ ᱛᱟᱨᱟᱭᱟᱵᱚᱱ᱾ ᱪᱮᱧᱡᱽ ᱵᱟᱹᱱᱩᱜ ᱫᱚ᱾ 500 ᱴᱟᱠᱟ ᱠᱟᱛᱮ᱾ ᱵᱟᱫᱟᱢ 10 ᱴᱟᱠᱟ, 20 ᱴᱟᱠᱟ᱾ 10 ᱴᱟᱠᱟ ᱠᱟᱛᱮ᱾ ᱛᱤᱱᱟᱹᱜ ᱦᱟᱛᱟᱣ ᱟᱵᱚᱱ? 50 ᱴᱟᱠᱟ ᱨᱮᱱᱟᱜ? ଭାଇ, 50 ଟଙ୍କା ଦେଇଦିଅ। 500 ଟଙ୍କା ତ ଚେଞ୍ଜ ହବନି ଆଉ। ᱛᱤᱱᱟᱹᱜ ᱦᱟᱛᱟᱣ ᱟᱵᱚᱱ? ᱛᱤ, ᱛᱤ᱾ 50 ᱴᱟᱠᱟ ᱨᱮᱱᱟᱜ ᱦᱩᱭᱩᱜᱼᱟ᱾ ᱢᱮᱞᱟ ᱠᱚ ᱫᱟᱬᱟ ᱵᱟᱲᱟ ᱠᱟᱛᱮ ᱨᱩᱢ ᱛᱮ ᱦᱮᱡ ᱥᱮᱴᱮᱨ ᱠᱟᱱᱟᱞᱮ᱾ ᱟᱨ ᱱᱚᱜᱼᱚᱭ ᱧᱮᱞ ᱛᱟᱵᱚᱱ ᱯᱮ ᱪᱮᱫ ᱟᱹᱜᱩ ᱟᱠᱟᱫ ᱞᱮ᱾ ᱱᱚᱣᱟ ᱫᱚ ᱦᱩᱭᱩᱜ ᱠᱟᱱᱟ ᱢᱚᱠᱠᱟ ᱵᱷᱟᱡᱟ᱾ ᱛᱚ ᱡᱷᱚᱛᱚ ᱦᱚᱲ ᱞᱟᱹᱜᱤᱫ ᱢᱤᱫᱴᱟᱝ ᱯᱮᱠᱮᱴ ᱯᱮᱠᱮᱴ ᱠᱟᱛᱮ ᱟᱹᱜᱩ ᱟᱠᱟᱫ ᱞᱮ, ᱟᱨ ᱥᱟᱶᱛᱮ ᱱᱩᱭᱟᱜ ᱠᱷᱮᱞᱱᱟ ᱧᱮᱞ ᱛᱟᱵᱚᱱ ᱯᱮ᱾ ᱱᱚᱜᱼᱚᱭ ᱵᱤᱴᱤ ᱞᱟᱹᱜᱤᱫ ᱠᱷᱮᱞᱱᱟ, ᱵᱟᱨ ᱛᱤᱨᱮ ᱵᱟᱨᱭᱟ ᱥᱟᱵᱟᱠᱟᱭ᱾ ᱚᱠᱟ ᱡᱚᱢ? ᱵᱷᱟᱹᱵᱤᱭᱟ ᱚᱠᱟ ᱡᱚᱢᱟᱹᱧ? ᱤᱭᱟᱹ, ᱛᱮᱦᱮᱧ ᱫᱚ ᱟᱹᱰᱤ ᱨᱟᱹᱥᱠᱟᱹ ᱨᱮ ᱢᱮᱱᱟᱭᱟ᱾ ᱵᱷᱟᱹᱵᱤᱭᱟ ᱚᱠᱟᱴᱟᱜ ᱥᱟᱵᱟᱹᱧ? ᱚᱠᱟᱴᱟᱜ ᱡᱚᱢᱟᱹᱧ? ᱦᱮᱸ, ᱚᱠᱟᱴᱟᱜ? ᱚᱠᱟᱴᱟᱜ? ᱜᱚᱫᱟᱴᱟᱜ ᱜᱮ ᱠᱩᱥᱤᱜ ᱜᱮᱭᱟᱭ᱾ ᱛᱚ ᱦᱳᱭ, ᱱᱚᱝᱠᱟ ᱜᱮ᱾ ᱟᱨ ᱥᱟᱶᱛᱮ ᱱᱩᱭ ᱡᱚᱢ ᱪᱟᱵᱟ ᱠᱮᱫ, ᱡᱚᱢ ᱪᱟᱵᱟ᱾ ᱢᱟᱢᱟ᱾ ᱦᱮᱸ, ᱛᱤᱱᱟᱹᱜ ᱨᱟᱹᱥᱠᱟᱹᱜ ᱠᱟᱱᱟᱭ, ᱛᱤᱱᱟᱹᱜ ᱨᱟᱹᱥᱠᱟᱹᱜ ᱠᱟᱱᱟᱭ᱾ ᱱᱩᱭᱟᱜ ᱜᱮ ᱢᱮᱞᱟ ᱫᱟᱬᱟᱱ ᱦᱩᱭᱱᱟ᱾ ᱟᱹᱞᱤᱧ ᱢᱟ ᱪᱮᱫ ᱫᱚ ᱵᱟᱹᱞᱤᱧ ᱠᱤᱨᱤᱧ ᱟᱠᱟᱫ ᱞᱤᱧ, ᱱᱩᱭ ᱞᱟᱹᱜᱤᱫ ᱜᱮ ᱦᱩᱭᱱᱟ᱾ ᱟᱞᱮ ᱫᱚ ᱱᱚᱣᱟ ᱢᱚᱠᱟ ᱵᱷᱟᱡᱟ᱾ ᱪᱮᱫ ᱞᱟᱹᱭ ᱜᱮᱭᱟ ᱠᱚ? ᱟᱞᱮ ᱢᱟ ᱞᱟᱹᱭ ᱜᱮᱭᱟᱞᱮ ᱯᱚᱯᱠᱚᱨᱱ᱾ ᱯᱚᱯᱠᱚᱨᱱ ᱢᱟ ᱤᱝᱞᱤᱥ ᱛᱮ, ᱟᱞᱮ ᱚᱱᱛᱮ ᱨᱮ ᱞᱟᱹᱭ ᱜᱮᱭᱟᱞᱮ ᱢᱚᱠᱟ ᱵᱷᱟᱡᱟ᱾ ᱢᱚᱠᱟ ᱵᱷᱟᱡᱟ ᱜᱮ? ᱳ ᱢᱟᱢᱟ᱾ ᱛᱚ ᱴᱷᱤᱠ ᱜᱮᱭᱟ, ᱪᱚᱞᱚ ᱯᱷᱨᱮᱥ ᱵᱟᱲᱟ ᱞᱮᱜᱮ ᱞᱤᱧ, ᱛᱟᱨᱯᱚᱨ ᱟᱵᱟᱨ ᱦᱤᱡᱩᱜ ᱠᱟᱱᱟᱞᱤᱧ ᱦᱟᱸᱜ᱾ ᱛᱚ ᱢᱟ ᱛᱚᱵᱮ ᱱᱚᱣᱟ ᱜᱮ ᱛᱟᱦᱮᱸ ᱞᱮᱱᱟ ᱵᱷᱤᱰᱤᱭᱳ᱾ ᱮᱠᱪᱩᱭᱮᱞᱤ ᱟᱹᱭᱩᱵ ᱵᱮᱲᱟ ᱠᱟᱹᱴᱤᱡ ᱪᱩᱞᱩᱝ ᱪᱟᱞᱟᱣ ᱫᱚ ᱪᱟᱞᱟᱣ ᱞᱮᱱᱟᱞᱮ ᱡᱮ ᱥᱤᱸᱜᱟᱹᱲ ᱵᱮᱲᱟ, ᱫᱮᱠᱷᱟᱣ ᱟᱯᱮ ᱠᱟᱱᱟ ᱪᱮᱫᱠᱟ ᱥᱚᱠᱛᱚ ᱮᱱᱮᱡᱮᱫ ᱛᱟᱦᱮᱱᱟᱠᱚ᱾ ᱠᱤᱱᱛᱩ ᱟᱞᱮ ᱢᱟ ᱵᱟᱰᱟᱭ ᱜᱮᱭᱟ ᱯᱮ ᱵᱤᱴᱤ ᱤᱫᱤ ᱠᱟᱛᱮ ᱟᱨ ᱚᱠᱟ ᱨᱮᱱᱟᱜ ᱮᱱᱮᱡᱟᱞᱮ᱾ ᱛᱚ ᱵᱮᱥ ᱞᱮᱠᱟ ᱵᱟᱞᱮ ᱮᱱᱮᱡ ᱫᱟᱲᱮᱭᱟᱜᱼᱟ, ᱠᱟᱹᱴᱤᱡ ᱫᱚ ᱡᱟᱥᱴ ᱢᱤᱫ ᱟᱠᱷᱲᱟ ᱵᱟᱨ ᱟᱠᱷᱲᱟ ᱟᱹᱪᱩᱨ ᱵᱟᱲᱟᱭᱮᱱᱟᱞᱮ, ᱟᱹᱪᱩᱨ ᱵᱟᱲᱟᱭᱮᱱᱟᱞᱮ᱾ ᱟᱨ ᱠᱟᱹᱴᱤᱡ ᱵᱤᱴᱤ ᱞᱟᱹᱜᱤᱫ ᱡᱟᱦᱟᱸ ᱥᱟᱢᱟᱱ ᱠᱚ ᱠᱤᱨᱤᱧ ᱠᱮᱜᱼᱟ ᱞᱮ, ᱵᱟᱥ ᱤᱱᱟᱹᱜᱮ ᱛᱟᱦᱮᱸ ᱞᱮᱱᱟ᱾ ᱟᱨ ᱵᱷᱟᱹᱵᱤ ᱛᱟᱦᱮᱱ ᱞᱮ ᱮᱱᱮᱡᱟᱞᱮ ᱡᱮ, ᱠᱤᱱᱛᱩ ᱱᱩᱠᱩ ᱵᱷᱟᱹᱜᱽᱱᱟᱹ ᱛᱟᱠᱚ ᱜᱮ ᱢᱮᱛᱟ ᱠᱮᱫ ᱠᱚᱣᱟᱞᱮ, "ᱫᱩ ᱟᱯᱮ ᱫᱚ ᱮᱱᱮᱡ ᱯᱮ, ᱟᱞᱮ ᱫᱚ ᱵᱟᱞᱮ ᱮᱱᱮᱡᱟᱞᱮ, ᱟᱞᱮ ᱫᱚ ᱨᱩᱣᱟᱹᱲ ᱦᱮᱡ ᱮᱱᱟᱞᱮ᱾" ᱟᱨ ᱛᱟᱨᱯᱚᱨᱮ ᱵᱷᱟᱹᱵᱤ ᱛᱟᱦᱮᱱᱟᱞᱮ ᱵᱞᱚᱜ ᱵᱷᱤᱰᱤᱭᱳ ᱵᱮᱱᱟᱣᱟᱞᱮ, ᱵᱮᱱᱟᱣᱟᱞᱮ, ᱟᱫᱚ ᱵᱟᱞᱮ ᱵᱮᱱᱟᱣ ᱫᱟᱲᱮᱭᱟᱜᱼᱟ ᱞᱮ᱾ ᱮᱠᱪᱩᱭᱮᱞᱤ ᱮᱠ ᱛᱚ ᱞᱟᱸᱜᱟ, ᱟᱨ ᱡᱚᱢ ᱵᱟᱲᱟ ᱡᱚᱠᱷᱟ ᱦᱚᱸ ᱵᱟᱞᱮ ᱫᱮᱠᱷᱟᱣ ᱫᱟᱲᱮᱭᱟᱜᱼᱟ ᱞᱮ᱾ ᱛᱚ ᱢᱟ ᱛᱚᱵᱮ ᱱᱚᱝᱠᱟ ᱜᱮ ᱢᱤᱫᱴᱤᱡ ᱦᱩᱰᱤᱧ ᱥᱟ ᱵᱷᱤᱰᱤᱭᱳ ᱛᱟᱦᱮᱸ ᱞᱮᱱᱟ, ᱟᱨ ᱟᱥᱟᱭᱮᱫ ᱱᱟ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱣ ᱵᱚᱱ ᱱᱟ ᱱᱮᱠᱥᱴ ᱵᱷᱤᱰᱤᱭᱳ ᱨᱮ, ᱟᱨ ᱱᱮᱠᱥᱴ ᱵᱷᱤᱰᱤᱭᱳ ᱨᱮᱫᱚ ᱱᱟᱦᱟᱜ ᱨᱩᱣᱟᱹᱲ ᱯᱟᱞᱟ, ᱟᱨ ᱪᱮᱫ ᱦᱚᱸ ᱚᱱᱠᱟ ᱡᱟᱹᱥᱛᱤ ᱵᱟᱝᱟ, ᱪᱷᱩᱴᱤ ᱠᱚ ᱪᱟᱵᱟ᱾ ᱱᱤᱛᱚᱜ ᱫᱚ ᱚᱲᱟᱜ ᱛᱮ ᱪᱟᱞᱟᱜ ᱦᱩᱭᱩᱜᱼᱟ, ᱯᱩᱱᱮ ᱮᱡ ᱤᱭᱩᱡᱩᱣᱟᱞ ᱞᱟᱭᱤᱯᱷ᱾ ᱛᱚ ᱫᱮᱠᱷᱟᱣ ᱵᱚᱱ ᱱᱟ ᱱᱮᱠᱥᱴ ᱵᱷᱤᱰᱤᱭᱳ ᱨᱮ᱾ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱵᱟᱭ ᱵᱟᱭ, ᱴᱟᱴᱟ ᱟᱨ ᱥᱟᱹᱜᱩᱱ ᱧᱤᱫᱟᱹ᱾